ᱡᱚᱦᱟᱨ ᱜᱮ᱾ ᱤᱧ ᱫᱚ ᱞᱤᱨᱤᱥᱤᱥᱴ ᱜᱳᱵᱤᱱᱫᱚ ᱪᱚᱱᱫᱨᱚ ᱦᱟᱸᱥᱫᱟ᱾ ᱟᱨ ᱛᱮᱦᱮᱧ ᱱᱟᱦᱟᱜ ᱱᱚᱜᱼᱚᱭ ᱯᱤᱝᱠᱤ ᱥᱴᱩᱰᱤᱭᱳ ᱞᱤᱧ ᱦᱮᱡ ᱟᱠᱟᱱᱟ᱾ ᱟᱨ ᱟᱹᱞᱤᱧᱟᱜ ᱯᱨᱚᱡᱮᱠᱴ ᱜᱮ ᱱᱟᱦᱟᱜ, ᱞᱤᱨᱤᱠᱥ ᱫᱚ ᱟᱹᱞᱤᱧᱟᱜ ᱢᱮᱱᱟᱜᱼᱟ, ᱠᱤᱱᱛᱩ ᱯᱨᱚᱰᱭᱩᱥᱟᱨ ᱮᱴᱟᱜ ᱦᱚᱲ ᱛᱟᱹᱠᱤᱱ ᱱᱟᱦᱟᱜ᱾ ᱟᱪᱪᱷᱟ, ᱟᱹᱠᱤᱱ ᱞᱟᱹᱜᱤᱫ ᱠᱟᱹᱢᱤ ᱞᱤᱧ ᱦᱮᱡ ᱟᱠᱟᱱᱟ᱾ ᱟᱪᱪᱷᱟ, ᱛᱚ ᱱᱩᱠᱤᱱ ᱱᱚᱰᱮ ᱟᱹᱞᱤᱧᱟᱜ ᱞᱤᱨᱤᱠᱥ ᱟᱴᱴᱤ ᱞᱤᱧ ᱮᱢᱟ ᱟᱠᱟᱫ ᱠᱚᱣᱟ᱾ ᱟᱪᱪᱷᱟ, ᱟᱪᱪᱷᱟ᱾ ᱚᱱᱟ ᱠᱚᱜᱮ ᱛᱮᱦᱮᱧ ᱠᱟᱹᱢᱤ ᱱᱟᱦᱟᱜ ᱪᱟᱹᱞᱩᱜ ᱠᱟᱱᱟ᱾ ᱟᱪᱪᱷᱟ, ᱟᱪᱪᱷᱟ᱾ ᱛᱚᱵᱮ ᱥᱮᱨᱮᱧ ᱫᱚ, ᱛᱮᱦᱮᱧᱟᱜ ᱥᱮᱨᱮᱧ ᱡᱟᱦᱟᱱᱟᱜ ᱠᱟᱹᱢᱤ, ᱛᱮᱦᱮᱧᱟᱜ ᱠᱟᱹᱢᱤ ᱫᱚ ᱠᱚᱢᱯᱞᱤᱴ ᱮᱱᱟ ᱥᱮ ᱟᱹᱣᱨᱤ ᱠᱚᱢᱯᱞᱤᱴᱚᱜᱼᱟ? ᱛᱮᱦᱮᱧ ᱫᱚ ᱠᱚᱢᱯᱞᱤᱴ ᱟᱠᱟᱱᱟ, ᱟᱨ ᱠᱤᱪᱷᱤ ᱢᱤᱠᱥ ᱢᱟᱥᱴᱟᱨᱤᱝ ᱵᱟᱹᱠᱤ ᱢᱮᱱᱟᱜᱼᱟ᱾ ᱟᱪᱪᱷᱟ, ᱟᱪᱪᱷᱟ, ᱴᱷᱤᱠ᱾ ᱚᱱᱟ ᱜᱟᱯᱟ ᱠᱚᱛᱮ ᱱᱟᱦᱟᱜ ᱦᱩᱭᱩᱜᱼᱟ᱾ ᱟᱪᱪᱷᱟ, ᱴᱷᱤᱠ, ᱟᱹᱰᱤ ᱟᱹᱰᱤ ᱥᱟᱨᱦᱟᱣ᱾ ᱟᱪᱪᱷᱟ, ᱛᱮᱦᱮᱧᱟᱜ ᱡᱟᱦᱟᱸ ᱥᱮᱨᱮᱧ ᱤᱭᱟᱹ ᱠᱚᱢᱯᱞᱤᱴ ᱮᱱᱟ ᱠᱤ ᱠᱚᱢᱯᱞᱤᱴᱚᱜ ᱠᱟᱱᱟ ᱱᱟᱦᱟᱜ, ᱚᱱᱟ ᱫᱚ ᱚᱱᱟ ᱨᱤᱱᱤᱡ ᱜᱚᱢᱠᱮ ᱛᱟᱹᱠᱤᱱ, ᱢᱟᱱᱮ ᱫᱚ ᱯᱨᱚᱰᱭᱩᱥᱚᱨ ᱫᱚ ᱚᱠᱚᱭ ᱠᱟᱱᱟ ᱠᱤᱱ ᱥᱮ, ᱟᱨ ᱚᱱᱟ ᱫᱚ ᱚᱠᱟ ᱪᱮᱱᱮᱞ ᱨᱮ ᱟᱲᱟᱜᱚᱜ ᱠᱟᱱᱟ? ᱱᱚᱣᱟ ᱨᱤᱱᱤᱡ ᱯᱨᱚᱰᱭᱩᱥᱚᱨ ᱫᱚ ᱟᱹᱰᱤ ᱧᱩᱛᱩᱢᱟᱱ ᱦᱚᱲ ᱠᱟᱱᱟᱭ, ᱫᱤᱱᱮᱥ ᱦᱟᱸᱥᱫᱟ, ᱡᱟᱦᱟᱸ ᱥᱚᱦᱤᱫ ᱟᱠᱟᱱᱟᱭ, ᱵᱤᱨ ᱥᱚᱦᱤᱫ ᱜᱚᱱᱮᱥ ᱦᱟᱸᱥᱫᱟ ᱟᱡ ᱫᱟᱫᱟ ᱠᱟᱱᱟᱭ᱾ ᱴᱷᱤᱠ, ᱴᱷᱤᱠ᱾ ᱩᱱᱠᱤᱱ ᱥᱟᱨ ᱛᱟᱹᱠᱤᱱ ᱠᱤᱱ ᱵᱮᱱᱟᱣᱮᱫᱼᱟ ᱱᱟᱦᱟᱜ᱾ ᱟᱹᱠᱤᱱ ᱞᱟᱹᱜᱤᱫ ᱜᱮ ᱛᱮᱦᱮᱧ ᱠᱩᱨᱩᱢᱩᱴᱩ ᱱᱚᱝᱠᱟ ᱪᱷᱩᱴᱟᱹᱣ ᱟᱠᱟᱱᱟ᱾ ᱴᱷᱤᱠ᱾ ᱪᱮᱱᱮᱞ ᱧᱩᱛᱩᱢ ᱱᱟᱦᱟᱜ ᱛᱟᱹᱠᱤᱱ ᱥᱚᱦᱤᱫ ᱜᱷᱟᱨᱚᱸᱡᱽ, ᱚᱱᱟ ᱪᱮᱱᱮᱞ ᱱᱟᱦᱟᱜ ᱥᱮᱨᱮᱧ ᱠᱚᱵᱚᱱ ᱧᱟᱢ ᱫᱟᱲᱮᱭᱟᱜᱼᱟ᱾ ᱴᱷᱤᱠ, ᱴᱷᱤᱠ᱾ ᱟᱪᱪᱷᱟ, ᱚᱱᱟ ᱥᱮᱨᱮᱧ ᱡᱟᱦᱟᱸ ᱯᱮ ᱠᱚᱢᱯᱞᱤᱴ ᱠᱮᱜᱼᱟ, ᱚᱱᱟ ᱨᱮᱱᱟᱜ ᱥᱮᱨᱮᱧ ᱨᱮᱱᱟᱜ ᱧᱩᱛᱩᱢ ᱠᱟᱹᱡ ᱵᱤᱱ ᱞᱟᱹᱭᱟ? ᱟᱪᱪᱷᱟ, ᱪᱷᱤ ᱪᱷᱤ ᱱᱚᱣᱟ ᱴᱤᱠᱴᱚᱠ ᱡᱩᱜᱽ, ᱟᱨ ᱢᱤᱫᱴᱟᱝ ᱫᱚ ᱦᱮ ᱥᱤᱧ ᱪᱟᱸᱫᱚ, ᱟᱨ ᱢᱤᱫᱴᱟᱝ ᱫᱚ ᱵᱚᱱᱫᱮ ᱢᱟᱛᱨᱚᱢ᱾ ᱟᱪᱪᱷᱟ, ᱟᱪᱪᱷᱟ᱾ ᱟᱨ ᱚᱱᱠᱟ ᱜᱮ ᱟᱹᱰᱤᱜᱟᱱ ᱟᱭᱢᱟ ᱢᱮᱱᱟᱜᱼᱟ ᱟᱴᱴᱤ ᱥᱮᱨᱮᱧ ᱱᱟᱦᱟᱜ᱾ ᱴᱷᱤᱠ, ᱴᱷᱤᱠ᱾ ᱟᱯᱮ ᱱᱚᱣᱟ ᱪᱮᱱᱮᱞ ᱱᱟᱦᱟᱜ ᱯᱮ ᱧᱟᱢ ᱫᱟᱲᱮᱭᱟᱜᱼᱟ, ᱥᱚᱦᱤᱫ ᱜᱷᱟᱨᱚᱸᱡᱽ ᱪᱮᱱᱮᱞ ᱨᱮ᱾ ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱛᱚ ᱟᱪᱪᱷᱟ, ᱚᱱᱟ ᱡᱟᱦᱟᱸ ᱥᱮᱨᱮᱧ, ᱚᱱᱟ ᱫᱚ ᱯᱷᱤᱞᱤᱢ ᱟᱵᱚ ᱥᱮ ᱱᱟᱦᱟᱜ ᱯᱮ, ᱢᱚᱛᱞᱚᱵ, ᱥᱮᱨᱮᱧ ᱢᱟᱱᱮ ᱟᱞᱵᱚᱢ ᱯᱮ ᱵᱮᱱᱟᱣᱟ? ᱥᱟᱨ ᱛᱟᱹᱠᱤᱱ ᱢᱟ ᱯᱷᱤᱞᱤᱢ ᱠᱤᱱ ᱵᱮᱱᱟᱣᱟ ᱠᱤᱱ ᱢᱮᱱᱮᱫ ᱛᱟᱦᱮᱱ᱾ ᱟᱪᱪᱷᱟ, ᱛᱚ ᱯᱷᱤᱞᱤᱢ ᱟᱹᱠᱤᱱ ᱥᱮ ᱟᱞᱵᱚᱢ ᱟᱹᱠᱤᱱ, ᱚᱱᱟ ᱦᱚᱸ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱴᱷᱤᱠ᱾ ᱛᱚ ᱵᱟᱲᱟᱭᱮᱫ ᱜᱮᱭᱟ ᱱᱟᱦᱟᱜ, ᱟᱹᱠᱤᱱᱟᱜ ᱪᱮᱱᱮᱞ ᱨᱮ ᱱᱟᱦᱟᱜ ᱱᱚᱝᱠᱟ ᱠᱚᱱᱴᱤᱱᱤᱭᱩ ᱟᱵᱚ ᱠᱟᱱᱮᱠᱴ ᱨᱮᱵᱚᱱ ᱛᱟᱦᱮᱱᱟ᱾ ᱟᱪᱪᱷᱟ᱾ ᱧᱮᱞ ᱠᱷᱟᱱ ᱱᱟᱦᱟᱜ ᱵᱚᱱ ᱴᱷᱤᱠᱟᱹ ᱫᱟᱲᱮᱭᱟᱜᱼᱟ ᱯᱷᱤᱞᱤᱢ ᱮᱫᱼᱟ ᱪᱤ ᱠᱤᱱ ᱟᱞᱵᱚᱢ ᱠᱤᱱ ᱵᱮᱱᱟᱣᱮᱫᱼᱟ ᱱᱟᱦᱟᱜ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱟᱨ ᱢᱤᱫᱴᱤᱡ ᱠᱟᱛᱷᱟ ᱞᱤᱧ ᱠᱩᱞᱤ ᱵᱤᱱᱟ, ᱟᱨ ᱟᱹᱵᱤᱱ ᱡᱮ ᱱᱚᱣᱟ ᱞᱤᱨᱤᱥᱤᱥ ᱥᱮᱨᱮᱧ ᱠᱚᱵᱤᱱ ᱚᱞᱟ, ᱱᱚᱣᱟ ᱠᱚᱞᱤᱧ ᱚᱞᱟ ᱜᱤᱫᱽᱨᱟᱹ ᱵᱮᱲᱟ ᱠᱷᱚᱱ ᱚᱱᱟ ᱩᱭᱦᱟᱹᱨ ᱛᱟᱦᱮᱸ ᱠᱟᱱᱟ ᱥᱮ ᱱᱮᱛᱟᱨ ᱜᱮ ᱟᱹᱵᱤᱱᱟᱜ ᱩᱭᱦᱟᱹᱨ ᱛᱮ ᱱᱚᱣᱟ ᱥᱮᱨᱮᱧ ᱠᱚᱵᱤᱱ ᱚᱞᱮᱜᱼᱟ? ᱢᱟ ᱚᱱᱠᱟ ᱟᱵᱚ ᱯᱨᱮᱥ ᱰᱤᱯᱟᱨᱴᱢᱮᱱᱴ ᱠᱚᱨᱮ ᱞᱤᱧ ᱠᱟᱹᱢᱤ ᱵᱟᱲᱟᱭ ᱛᱟᱦᱮᱱ᱾ ᱟᱪᱪᱷᱟ, ᱱᱤᱭᱩᱡᱽ ᱯᱮᱯᱟᱨ ᱠᱚᱨᱮ ᱞᱤᱧ ᱚᱞ ᱵᱟᱲᱟᱭ ᱛᱟᱦᱮᱱ᱾ ᱟᱫᱚ ᱞᱤᱧ ᱧᱮᱞ ᱠᱮᱫ ᱠᱚᱣᱟ ᱠᱚᱲᱟ ᱠᱚ, ᱟᱵᱚ ᱞᱮᱠᱟᱱ ᱠᱚᱲᱟ ᱠᱚᱠᱚ ᱚᱞ ᱵᱟᱲᱟᱭᱮᱫᱼᱟ᱾ ᱟᱫᱚ ᱢᱮᱱᱟ, ᱟᱹᱞᱤᱧ ᱦᱚᱸ ᱥᱟᱱᱛᱟᱲ ᱦᱚᱯᱚᱱ ᱠᱟᱱᱟᱞᱤᱧ, ᱥᱟᱱᱛᱟᱲ ᱛᱮ ᱢᱤᱫᱴᱟᱝ ᱵᱟᱨᱭᱟ ᱠᱤᱪᱷᱩ ᱞᱤᱧ ᱚᱞ ᱧᱚᱜᱟ ᱥᱮᱨᱮᱧ ᱠᱚᱨᱮ ᱦᱚᱸ᱾ ᱴᱷᱤᱠ᱾ ᱩᱭᱦᱟᱹᱨ ᱛᱮᱢᱟ ᱰᱷᱮᱨ ᱞᱤᱧ ᱚᱞ ᱠᱮᱜᱼᱟ᱾ ᱟᱪᱪᱷᱟ᱾ ᱟᱫᱚ ᱚᱱᱟ ᱦᱤᱥᱟᱹᱵ ᱛᱮ ᱟᱹᱞᱤᱧ ᱦᱚᱸ ᱥᱮᱨᱮᱧ ᱚᱞ ᱞᱤᱧ ᱮᱦᱚᱵ ᱠᱮᱜᱼᱟ᱾ ᱟᱪᱪᱷᱟ, ᱟᱪᱪᱷᱟ᱾ ᱟᱹᱵᱤᱱᱟᱜ ᱦᱩᱰᱤᱧ ᱠᱷᱚᱱ ᱜᱮ ᱛᱟᱦᱮᱸ ᱠᱩᱠᱢᱩ ᱠᱚᱫᱚ᱾ ᱟᱪᱪᱷᱟ, ᱴᱷᱤᱠ, ᱴᱷᱤᱠ᱾ ᱟᱹᱵᱤᱱᱟᱜ ᱯᱩᱭᱞᱩ ᱡᱟᱦᱟᱸ ᱥᱮᱨᱮᱧ, ᱚᱱᱟ ᱨᱮᱱᱟᱜ ᱧᱩᱛᱩᱢ ᱠᱟᱹᱡ ᱵᱤᱱ ᱞᱟᱹᱭᱟ, ᱪᱮᱫ ᱥᱮᱨᱮᱧ ᱯᱩᱭᱞᱩ ᱵᱤᱱ ᱚᱞ ᱞᱮᱜᱼᱟ? ᱟᱞᱚᱢ ᱢᱮᱱᱟ ᱟᱞᱵᱤᱫᱟ᱾ ᱩᱱ ᱡᱚᱦᱚᱜ ᱫᱚ ᱟᱹᱞᱤᱧ ᱧᱩᱛᱩᱢ ᱞᱤᱧ ᱮᱢ ᱞᱮᱫ ᱛᱟᱦᱮᱸᱫ ᱟᱢᱟᱜ ᱫᱩᱞᱟᱹᱲ᱾ ᱛᱚ ᱚᱱᱟ ᱟᱞᱵᱟᱢ ᱢᱟ ᱠᱟᱱᱟ ᱟᱞᱚᱢ ᱢᱮᱱᱟ ᱟᱞᱵᱤᱫᱟ, ᱠᱟᱹᱱᱦᱟᱹᱭᱟ ᱦᱟᱸᱥᱫᱟ ᱪᱮᱱᱮᱞ ᱨᱮ ᱢᱮᱱᱟᱜᱼᱟ᱾ ᱚᱱᱟ ᱯᱚᱨᱮ ᱥᱮᱠᱮᱱᱰ ᱨᱮ ᱛᱟᱦᱮᱱᱟ 4G ᱠᱩᱲᱤ, ᱚᱱᱟ ᱦᱚᱸ ᱟᱹᱞᱤᱧᱟᱜ ᱪᱮᱱᱮᱞ ᱨᱮᱜᱮ ᱢᱮᱱᱟᱜᱼᱟ, ᱯᱷᱩᱞ ᱥᱴᱩᱰᱤᱭᱳ ᱵᱷᱟᱨᱥᱚᱱ᱾ ᱟᱨ ᱚᱧᱡᱚᱞᱤ ᱥᱚᱨᱫᱟᱨ ᱛᱟᱹᱠᱤᱱ ᱴᱷᱮᱱ ᱟᱞᱵᱟᱢ ᱫᱚ ᱢᱮᱱᱟᱜᱼᱟ, ᱥᱚᱨᱴ ᱟᱞᱵᱟᱢ᱾ ᱟᱪᱪᱷᱟ, ᱟᱪᱪᱷᱟ᱾ ᱟᱪᱪᱷᱟ ᱜᱚᱢᱠᱮ, ᱛᱚᱵᱮ ᱟᱹᱵᱤᱱᱟᱜ ᱡᱚ ᱞᱤᱨᱤᱠᱥ ᱵᱷᱤᱛᱨᱤ ᱨᱮ ᱡᱟᱦᱟᱸ ᱠᱚ ᱥᱮᱨᱮᱧ ᱠᱚᱵᱤᱱ ᱚᱞ ᱟᱠᱟᱜᱼᱟ, ᱚᱱᱟ ᱵᱷᱤᱛᱤᱨ ᱠᱷᱚᱱ ᱡᱚ ᱦᱤᱴᱥ, ᱢᱟᱱᱮ ᱴᱚᱯ ᱡᱟᱦᱟᱸ ᱟᱹᱵᱤᱱᱟᱜ ᱞᱤᱨᱤᱠᱥ ᱠᱷᱚᱱ, ᱚᱱᱟ ᱧᱩᱛᱩᱢ ᱠᱟᱹᱡ ᱵᱤᱱ ᱞᱟᱹᱭ ᱧᱚᱜ ᱠᱮᱭᱟ? ᱥᱟᱞᱜᱮ 2, ᱛᱟᱨᱯᱚᱨᱮ ᱨᱤᱛᱩ ᱞᱮᱠᱟ, ᱟᱨ ᱚᱱᱟ ᱯᱚᱨᱮ ᱠᱤᱥ, ᱱᱩᱜᱼᱩ ᱱᱩᱠᱩ ᱠᱚ ᱟᱹᱰᱤ ᱦᱤᱴ ᱪᱟᱞᱟᱜ ᱠᱟᱱᱟ, ᱵᱮᱥ ᱮ ᱫᱟᱹᱲ ᱟᱠᱟᱜᱼᱟ ᱵᱷᱤᱭᱩᱡᱽ᱾ ᱟᱪᱪᱷᱟ, ᱟᱪᱪᱷᱟ᱾ ᱟᱹᱵᱤᱱᱟᱜ ᱩᱭᱦᱟᱹᱨ ᱛᱮ ᱜᱚᱢᱠᱮ, ᱯᱷᱤᱢᱮᱞ ᱥᱤᱝᱜᱟᱨ ᱚᱠᱚᱭ ᱵᱤᱱ ᱠᱩᱥᱤᱭᱟᱭᱟ, ᱢᱟᱱᱮ ᱥᱮᱨᱮᱧ ᱦᱤᱥᱟᱹᱵ ᱛᱮ? ᱯᱚᱨᱟᱭᱱᱤ ᱥᱚᱨᱮᱱ ᱟᱨ ᱱᱤᱨᱢᱚᱞᱟ, ᱟᱞᱤᱵᱟ᱾ ᱟᱪᱪᱷᱟ, ᱟᱪᱪᱷᱟ᱾ ᱩᱱᱠᱩ ᱠᱚᱞᱤᱧ ᱠᱩᱥᱤᱭᱟᱠᱚᱣᱟ᱾ ᱥᱤᱝᱜᱟᱨ ᱯᱟᱦᱴᱟ ᱠᱷᱚᱱ ᱚᱠᱚᱭ? ᱚᱡᱚᱭ ᱥᱚᱨᱮᱱ, ᱛᱟᱨᱯᱚᱨᱮ ᱩᱫᱚᱭ ᱦᱟᱸᱥᱫᱟ ᱟᱨ ᱜᱳᱯᱤ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱩᱠᱩ ᱯᱮ ᱦᱚᱲ ᱜᱮ ᱯᱟᱞᱮ? ᱵᱟᱝ, ᱟᱨᱦᱚᱸ ᱢᱮᱱᱟᱜ ᱠᱚᱜᱮᱭᱟ, ᱥᱩᱥᱤᱞ ᱠᱚ ᱢᱮᱱᱟᱜ ᱠᱚᱣᱟ, ᱡᱳᱛᱤ ᱠᱚ ᱢᱮᱱᱟᱜ ᱠᱚᱜᱮᱭᱟ᱾ ᱟᱪᱪᱷᱟ, ᱟᱪᱪᱷᱟ, ᱟᱫᱚ ᱱᱤᱛᱚᱜ ᱦᱚᱸ ᱵᱟᱭ ᱩᱭᱦᱟᱹᱨ, ᱚᱞᱮᱫᱼᱟ ᱵᱤᱱ᱾ ᱚᱱᱟ ᱫᱚ ᱟᱨ ᱚᱠᱚᱭ ᱠᱚ ᱜᱚᱲᱚ ᱟᱹᱵᱤᱱ ᱠᱟᱱᱟ ᱥᱮ ᱟᱹᱵᱤᱱᱟᱜ ᱢᱟᱭᱤᱱᱰ ᱢᱮᱠᱚᱯ ᱠᱷᱚᱱ ᱜᱮ ᱚᱱᱟ ᱫᱚ, ᱢᱟᱱᱮ ᱱᱚᱝᱠᱟ ᱪᱚᱨᱚᱠ ᱵᱤᱱ ᱚᱞ ᱫᱟᱲᱮᱭᱟᱜ ᱠᱟᱱ ᱫᱚ, ᱢᱟᱱᱮ ᱡᱚ ᱟᱹᱵᱤᱱᱟᱜ ᱩᱭᱦᱟᱹᱨ ᱫᱤᱥᱟᱹ ᱠᱷᱚᱱ ᱜᱮ ᱵᱤᱱ ᱚᱞᱮᱫᱼᱟ ᱥᱮ ᱟᱨ ᱚᱠᱚᱭ ᱜᱚᱲᱚ ᱥᱚᱯᱚᱦᱚᱫ ᱵᱤᱱ ᱦᱟᱛᱟᱣᱮᱫ, ᱚᱠᱚᱭᱟᱜ ᱜᱚᱲᱚ ᱥᱚᱯᱚᱦᱚᱫ ᱵᱤᱱ ᱦᱟᱛᱟᱣᱮᱫᱼᱟ? ᱵᱟᱝ, ᱚᱱᱠᱟ ᱫᱚ ᱱᱤᱡᱮᱨᱟᱜ ᱩᱭᱦᱟᱹᱨ ᱛᱮᱜᱮ ᱞᱤᱧ ᱚᱞᱮᱫᱼᱟ᱾ ᱟᱪᱪᱷᱟ, ᱟᱪᱪᱷᱟ᱾ ᱟᱨ ᱱᱚᱝᱠᱟ ᱩᱭᱦᱟᱹᱨ ᱟᱡ ᱛᱮᱜᱮ ᱦᱤᱡᱩᱜᱼᱟ ᱡᱮ ᱢᱤᱫᱴᱟᱝ ᱚᱴᱳᱢᱮᱴᱤᱠ᱾ ᱟᱪᱪᱷᱟ᱾ ᱟᱨ ᱚᱱᱠᱟ ᱩᱭᱦᱟᱹᱨ ᱦᱮᱡ ᱞᱮᱱᱠᱷᱟᱱ ᱟᱡ ᱛᱮᱜᱮ ᱟᱡ ᱯᱮᱱ ᱪᱟᱹᱞᱩᱜᱼᱟ, ᱚᱞ ᱦᱚᱸ ᱦᱩᱭᱩᱜᱼᱟ᱾ ᱟᱪᱪᱷᱟ, ᱟᱪᱪᱷᱟ, ᱡᱟᱭᱦᱳᱠ, ᱟᱹᱵᱤᱱᱟᱜ ᱩᱭᱦᱟᱹᱨ ᱫᱤᱥᱟᱹᱛᱮ ᱢᱟᱱᱮ ᱢᱤᱫᱴᱟᱝ ᱥᱮᱨᱮᱧ ᱠᱚᱢᱯᱞᱤᱴᱞᱤ ᱵᱤᱱ ᱚᱞ ᱫᱟᱲᱮᱭᱟᱜ ᱠᱟᱱᱟ ᱟᱨ ᱚᱱᱟ ᱫᱤᱥᱚᱢ ᱦᱚᱲ ᱠᱚ ᱟᱸᱡᱚᱢᱮᱫᱼᱟ ᱠᱚ, ᱠᱩᱥᱤᱜ ᱠᱟᱱᱟ ᱠᱚ, ᱨᱟᱹᱥᱠᱟᱹᱜ ᱠᱟᱱᱟ ᱠᱚ᱾ ᱚᱱᱟ ᱱᱚᱰᱮ ᱯᱤᱝᱠᱤ ᱥᱴᱩᱰᱤᱭᱳ ᱨᱮ ᱧᱟᱯᱟᱢ ᱦᱩᱭᱱᱟ, ᱟᱹᱰᱤ ᱟᱹᱵᱤᱱ ᱥᱟᱞᱟᱜ ᱨᱚᱯᱚᱲ ᱠᱟᱛᱮ ᱟᱹᱰᱤ ᱠᱩᱥᱤ ᱨᱟᱹᱥᱠᱟᱹ ᱵᱩᱡᱷᱟᱹᱣᱮᱱᱟ᱾ ᱟᱹᱵᱤᱱᱟᱜ ᱠᱟᱹᱢᱤ ᱟᱨᱦᱚᱸ ᱱᱚᱝᱠᱟ ᱜᱮ ᱢᱟᱲᱟᱝ ᱥᱮᱱ ᱥᱟᱨ ᱠᱚᱜ ᱥᱟᱹᱜᱩᱱ ᱠᱚᱜ ᱢᱟ ᱜᱚᱢᱠᱮ᱾ ᱛᱚᱵᱮ ᱯᱤᱝᱠᱤ ᱥᱴᱩᱰᱤᱭᱳ ᱯᱟᱦᱴᱟ ᱠᱷᱚᱱ, ᱢᱟᱱᱮ ᱟᱹᱞᱤᱧ ᱯᱟᱦᱴᱟ ᱠᱷᱚᱱ ᱟᱭᱢᱟ ᱥᱟᱨᱦᱟᱣ ᱜᱚᱢᱠᱮ, ᱡᱚᱦᱟᱨ᱾ ᱡᱚᱦᱟᱨ ᱜᱮ᱾